Santali is the only tribal language of the country which has been introduced as a medium of instruction, ᱡᱟᱦᱟᱸ ᱫᱚ ᱚᱠᱟ ᱨᱮᱦᱚᱸ ᱵᱟᱝ ᱦᱩᱭ ᱟᱠᱟᱱᱟ᱾ ᱵᱷᱟᱨᱚᱛ ᱫᱤᱥᱚᱢ ᱨᱮ ᱮᱴᱟᱜ ᱠᱳᱱᱳ ᱟᱹᱫᱤᱵᱟᱹᱥᱤᱭᱟᱜ ᱵᱷᱟᱥᱟ ᱢᱤᱫᱴᱟᱝ ᱥᱤᱠᱠᱷᱟ ᱨᱮᱱᱟᱜ ᱢᱟᱫᱽᱫᱷᱚᱢ ᱞᱮᱠᱟᱛᱮ ᱫᱚ ᱵᱟᱝ ᱦᱮᱡ ᱟᱠᱟᱱᱟ᱾ ᱟᱫᱚ ᱱᱚᱣᱟ ᱜᱮ ᱟᱞᱮᱭᱟᱜ ᱫᱚ ᱡᱤᱛᱠᱟᱹᱨ ᱞᱮ ᱢᱚᱱᱮᱭᱟ᱾ ᱟᱪᱪᱷᱟ ᱜᱚᱢᱠᱮ, ᱱᱚᱜᱼᱚᱭ ᱟᱭᱢᱟ ᱥᱴᱮᱴ ᱠᱚᱨᱮ ᱜᱮ ᱥᱟᱱᱛᱟᱲ ᱢᱮᱱᱟᱜ ᱟᱠᱟᱫ ᱠᱚᱣᱟ᱾ ᱦᱮᱸ᱾ ᱟᱪᱪᱷᱟ, ᱛᱮᱦᱮᱧ ᱛᱟᱦᱚᱞᱮ ᱫᱤᱞᱞᱤ ᱨᱮᱦᱚᱸ ᱛᱚ ᱥᱟᱱᱛᱟᱲ ᱢᱮᱱᱟᱜ ᱟᱠᱟᱫ ᱠᱚᱣᱟ, ᱩᱱᱠᱩᱣᱟᱜ ᱩᱭᱦᱟᱹᱨ ᱪᱤᱱᱛᱟᱹ ᱵᱷᱟᱵᱽᱱᱟ ᱚᱸᱰᱮ ᱚᱠᱟ ᱞᱮᱠᱟ? ᱟᱯᱮ ᱯᱮ ᱧᱟᱢ ᱞᱮᱫ ᱠᱚᱣᱟ ᱠᱤ ᱚᱸᱰᱮ ᱚᱱᱠᱟ ᱫᱤᱞᱞᱤ ᱨᱮ ᱥᱟᱱᱛᱟᱲ ᱠᱚ? ᱦᱮᱸ, ᱧᱟᱢ ᱞᱮᱫ ᱠᱚᱣᱟᱞᱮ᱾ ᱟᱞᱮ ᱡᱚᱠᱷᱚᱱ ᱞᱮ ᱥᱮᱴᱮᱨ ᱟᱠᱟᱱᱟ, ᱥᱮᱛᱟᱜ ᱨᱮᱜᱮ ᱢᱤᱴᱤᱝ ᱮᱦᱚᱵ ᱢᱟᱲᱟᱝ ᱨᱮ, ᱮᱭ 10ᱴᱟ ᱞᱟᱦᱟ ᱨᱮᱜᱮ ᱚᱸᱰᱮᱱ ᱥᱛᱷᱟᱱᱤᱭᱚ ᱠᱤᱪᱷᱩ ᱥᱟᱱᱛᱟᱲ ᱠᱚ ᱦᱮᱡ ᱞᱮᱱᱟ᱾ ᱟᱫᱚ ᱠᱚ ᱞᱟᱹᱭᱫᱟ, "ᱜᱚᱢᱠᱮ, ᱟᱞᱮ ᱟᱯᱮ ᱥᱟᱶ ᱞᱮ ᱧᱟᱯᱟᱢᱟ ᱥᱤᱸᱜᱟᱹᱲ ᱵᱮᱲᱟ᱾" ᱟᱨ ᱟᱫᱚ ᱟᱹᱰᱤ ᱞᱮ ᱟᱪᱠᱟ ᱜᱚᱫ ᱮᱱᱟ ᱛᱚ, ᱵᱟᱞᱮ ᱵᱟᱲᱟᱭ ᱠᱟᱱ ᱛᱟᱦᱮᱸᱫ᱾ ᱟᱫᱚ ᱚᱸᱰᱮ ᱱᱟᱜ ᱠᱷᱟᱱ ᱱᱚᱣᱟ ᱡᱮ ᱱᱩᱱ ᱢᱟᱨᱟᱝ ᱯᱨᱳᱜᱨᱟᱢ ᱦᱩᱭᱩᱜ ᱠᱟᱱᱟ, ᱥᱛᱷᱟᱱᱤᱭᱚ ᱫᱤᱞᱞᱤ ᱦᱚᱲ ᱫᱚ ᱥᱟᱹᱨᱤᱜᱮ ᱵᱟᱠᱚ ᱵᱟᱲᱟᱭᱟ ᱛᱟᱦᱮᱸᱫ᱾ ᱟᱪᱪᱷᱟ᱾ ᱟᱫᱚ ᱡᱚᱠᱷᱚᱱ ᱱᱩᱠᱩ ᱠᱚ ᱟᱸᱡᱚᱢ ᱠᱮᱫᱟ ᱟᱞᱮ ᱱᱟᱜ ᱠᱷᱟᱡ ᱞᱮ ᱦᱮᱡ ᱟᱠᱟᱱᱟ, ᱟᱫᱚ ᱩᱱᱠᱩ ᱠᱚ ᱞᱟᱹᱭᱟ, "ᱴᱷᱤᱠ ᱜᱮᱭᱟ, ᱛᱟᱦᱚᱞᱮ ᱟᱯᱮ ᱥᱟᱶ ᱞᱮ ᱧᱟᱯᱟᱢᱟ᱾" ᱟᱫᱚ ᱚᱱᱟ ᱦᱚᱛᱮᱡ ᱛᱮ ᱩᱱᱠᱩ ᱫᱚ ᱛᱟᱨᱟᱥᱤᱧ ᱱᱟᱜ ᱠᱷᱟᱡ ᱠᱚ, ᱢᱟᱱᱮ, ᱠᱟᱹᱢᱤ ᱠᱚ ᱪᱟᱵᱟ ᱠᱟᱛᱮ 6ᱴᱟ ᱥᱮᱫ ᱱᱟᱜ ᱠᱷᱟᱡ ᱟᱞᱮ ᱡᱟᱦᱟᱸ ᱦᱳᱴᱮᱞ ᱨᱮ ᱛᱟᱦᱮᱸ ᱠᱟᱱᱟ, ᱡᱟᱦᱟᱸ ᱚᱱᱟ ᱵᱷᱚᱵᱚᱱ ᱨᱮ, ᱟᱢᱵᱮᱫᱠᱚᱨ ᱵᱷᱚᱵᱚᱱ, ᱩᱱᱠᱩ ᱟᱫᱚ ᱠᱚ ᱦᱮᱡ ᱮᱱᱟ᱾ ᱥᱟᱶᱛᱮ ᱠᱚᱭᱮᱠ ᱡᱚᱱ ᱠᱩᱲᱤ ᱦᱚᱯᱚᱱ ᱠᱚ ᱛᱟᱦᱮᱸ ᱠᱟᱱ ᱛᱟᱠᱚᱣᱟ, ᱠᱩᱲᱤ ᱦᱚᱯᱚᱱ ᱤᱭᱩᱴᱤᱭᱩᱵᱟᱨ ᱦᱚᱸ ᱱᱚᱰᱮ ᱢᱮᱱᱟᱜ ᱠᱚᱣᱟ᱾ ᱟᱫᱚ ᱟᱞᱮ ᱥᱟᱶ ᱠᱚ ᱜᱟᱞᱢᱟᱨᱟᱣ ᱮᱱᱟ᱾ ᱟᱫᱚ ᱠᱚ ᱞᱟᱹᱭᱫᱟ, "ᱡᱟᱠ, ᱟᱯᱮ ᱥᱟᱹᱨᱤ ᱫᱷᱚᱨᱚᱢ ᱟᱛᱮ ᱯᱮ ᱦᱮᱡ ᱟᱠᱟᱱ ᱛᱟᱵᱚᱱᱟ, ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱚᱱᱛᱚᱛᱚ ᱫᱤᱞᱞᱤ ᱞᱮᱠᱟᱱ ᱡᱟᱭᱜᱟ ᱨᱮ ᱥᱟᱱᱛᱟᱲᱟᱜ ᱟᱞᱟᱫᱟ ᱫᱷᱚᱨᱢᱚ ᱟᱛᱮ᱾" ᱠᱟᱨᱚᱱ ᱩᱱᱫᱤᱱ ᱡᱟᱦᱟᱸᱭ ᱠᱚ ᱥᱟᱨᱱᱟ ᱥᱟᱨᱱᱟ ᱟᱠᱟᱱᱟ, ᱚᱸᱰᱮ ᱫᱚ ᱟᱢᱫᱟ ᱜᱚᱴᱟᱝ ᱡᱟᱹᱛ ᱠᱚ ᱢᱤᱫ ᱴᱷᱮᱱ ᱠᱚ ᱢᱮᱥᱟ ᱟᱠᱟᱱ ᱛᱮ, ᱢᱟᱱᱮ, ᱜᱚᱲᱟ ᱨᱮ ᱢᱮᱨᱚᱢ, ᱥᱤᱢ, ᱥᱩᱠᱨᱤ ᱡᱷᱚᱛᱚ ᱢᱤᱫ ᱴᱷᱮᱱ ᱠᱚ ᱛᱟᱦᱮᱸ ᱠᱟᱱᱟ, ᱡᱟ ᱜᱟᱵᱟᱰ ᱜᱩᱵᱩᱰ᱾ ᱢᱮᱱᱠᱷᱟᱱ ᱟᱵᱚ ᱫᱚ ᱮᱠᱮᱱ ᱱᱤᱨᱞᱟᱹ ᱥᱟᱱᱛᱟᱲ ᱠᱚ ᱟᱠᱚᱣᱟᱜ ᱱᱤᱨᱞᱟᱹ ᱫᱷᱚᱨᱚᱢ, ᱥᱟᱹᱨᱤ ᱫᱷᱚᱨᱚᱢ ᱟᱛᱮ ᱠᱚ ᱦᱮᱡ ᱟᱠᱟᱱᱟ, ᱱᱚᱣᱟ ᱩᱱᱠᱩ ᱟᱹᱰᱤ ᱠᱚ ᱦᱟᱦᱟᱲᱟᱭᱮᱱᱟ᱾ ᱟᱫᱚ ᱟᱞᱮ ᱴᱷᱮᱱ ᱚᱱᱟ ᱠᱚ ᱟᱸᱡᱚᱢ ᱟᱱᱟ, ᱡᱷᱚᱛᱚ ᱦᱚᱲ ᱛᱚ ᱢᱤᱴᱤᱝ ᱫᱚ ᱵᱟᱠᱚ ᱟᱸᱡᱚᱢ ᱟᱠᱟᱫᱟ ᱡᱮ ᱪᱮᱫ ᱞᱮᱠᱟ ᱯᱮ ᱪᱤᱠᱟᱹ ᱠᱮᱫᱟ᱾ ᱟᱫᱚ ᱟᱵᱚ ᱰᱤᱴᱮᱞᱥ ᱞᱟᱹᱭ ᱦᱩᱭᱱᱟ ᱡᱮ ᱚᱸᱰᱮ ᱱᱚᱣᱟ ᱞᱮ ᱜᱚᱴᱟ ᱟᱠᱟᱫᱟ, ᱡᱟᱦᱟᱸ ᱢᱮᱢᱳᱨᱮᱱᱰᱟᱢ ᱥᱟᱵᱢᱤᱴ ᱦᱩᱭᱩᱜᱼᱟ 24 ᱯᱷᱮᱵᱽᱨᱩᱣᱟᱨᱤ, ᱚᱱᱟ ᱨᱮᱫᱚ ᱱᱚᱜᱼᱚ ᱱᱚᱣᱟ ᱫᱷᱚᱨᱚᱢ ᱨᱮᱱᱟᱜ ᱧᱩᱛᱩᱢ ᱫᱚ ᱞᱟᱦᱟᱨᱮ ᱫᱚᱦᱚ ᱦᱩᱭᱩᱜᱼᱟ, ᱡᱟᱦᱟᱸ ᱫᱷᱚᱨᱚᱢ ᱠᱚ ᱵᱤᱫᱷᱟᱱ ᱥᱚᱵᱷᱟ ᱨᱮ ᱯᱟᱥ ᱟᱠᱟᱱᱟ᱾ ᱯᱚᱱᱚᱛ ᱨᱮᱱᱟᱜ ᱵᱤᱫᱷᱟᱱ ᱥᱚᱵᱷᱟ᱾ ᱡᱮ ᱡᱟᱨ ᱯᱚᱱᱚᱛ ᱨᱮᱱᱟᱜ, ᱡᱮᱢᱚᱱ ᱟᱵᱚ ᱯᱚᱪᱷᱤᱢ ᱵᱟᱝᱞᱟ ᱯᱚᱱᱚᱛ ᱫᱚ ᱥᱟᱹᱨᱤ ᱫᱷᱚᱨᱚᱢ ᱵᱤᱞ ᱵᱚᱱ ᱯᱟᱥ ᱦᱚᱪᱚ ᱟᱠᱟᱫᱟ, ᱠᱟᱡᱮ ᱟᱵᱚ ᱚᱱᱟ ᱵᱚᱱ ᱥᱟᱵᱢᱤᱴ ᱛᱟᱵᱚᱱᱟ᱾ ᱡᱷᱟᱲᱠᱷᱚᱸᱰ ᱠᱷᱚᱱ ᱥᱟᱨᱱᱟ ᱠᱚ ᱯᱟᱥ ᱦᱚᱪᱚ ᱟᱠᱟᱫᱟ, ᱩᱱᱠᱩ ᱚᱱᱟ ᱠᱚ ᱮᱢ ᱛᱟᱠᱚᱣᱟ᱾ ᱟᱫᱚ ᱢᱩᱥᱠᱤᱞ ᱨᱮᱠᱚ ᱯᱟᱲᱟᱣᱮᱱᱟ ᱵᱮᱥᱤ ᱱᱩᱠᱩ ᱤᱭᱟᱹ ᱠᱚ ᱛᱚ, ᱢᱟᱱᱮ ᱜᱳᱸᱰ, ᱵᱷᱤᱞ ᱤᱛᱛᱟᱫᱤ᱾ ᱟᱫᱚ ᱩᱱᱠᱩ ᱦᱚᱸ ᱟᱞᱮ ᱫᱚ ᱮᱢᱚᱱ ᱞᱮ ᱞᱟᱹᱭ ᱟᱠᱟᱫ ᱠᱚᱣᱟ ᱡᱮ ᱟᱯᱮ ᱦᱚᱸ ᱞᱟᱹᱲᱦᱟᱹᱭ ᱛᱟᱵᱚᱱ ᱯᱮ, ᱟᱯᱮᱭᱟᱜ ᱫᱟᱹᱵᱤ ᱦᱚᱸ ᱛᱟᱦᱮᱱᱟ ᱱᱚᱣᱟ ᱨᱮ, ᱢᱮᱱᱠᱷᱟᱱ ᱦᱟᱸᱰᱮ ᱠᱷᱚᱱ ᱯᱮ ᱯᱟᱥ ᱟᱹᱜᱩ ᱦᱚᱪᱚ ᱠᱷᱟᱱ ᱡᱚᱛᱚ ᱠᱷᱚᱱ ᱵᱷᱟᱜᱮᱜᱼᱟ᱾ ᱟᱫᱚ ᱱᱚᱣᱟ ᱠᱟᱛᱷᱟ ᱠᱚ ᱱᱩᱠᱩ ᱫᱤᱞᱞᱤ ᱨᱮᱱ ᱛᱤᱱᱟᱹᱜ ᱥᱟᱱᱛᱟᱲ ᱠᱚ ᱦᱮᱡ ᱮᱱᱟ, ᱡᱚᱛᱚ ᱞᱮ ᱞᱟᱹᱭ ᱯᱟᱥᱱᱟᱣ ᱠᱟᱛᱮ ᱞᱮ ᱟᱸᱡᱚᱢᱟᱫ ᱠᱚᱣᱟ᱾ ᱟᱫᱚ ᱠᱟᱛᱷᱟ ᱠᱟᱛᱷᱟ ᱛᱮ ᱚᱸᱰᱮ ᱱᱚᱣᱟ ᱦᱚᱸ ᱨᱟᱠᱟᱵ ᱮᱱᱟ, ᱯᱟᱹᱨᱥᱤ ᱡᱤᱛᱠᱟᱹᱨ ᱤᱫᱤ ᱠᱟᱛᱮ ᱦᱚᱸ᱾ ᱚᱸᱰᱮᱱᱤᱡ ᱜᱮ ᱢᱤᱫ ᱦᱚᱲᱮ ᱛᱟᱦᱮᱸ ᱠᱟᱱᱟ, ᱢᱚᱝᱜᱚᱞ ᱦᱟᱸᱥᱫᱟ ᱧᱩᱛᱩᱢᱟᱱ, ᱩᱱᱤ ᱜᱷᱟᱴᱥᱤᱞᱟᱹ ᱥᱮᱱᱤᱡ ᱠᱚᱲᱟ ᱠᱟᱱᱟᱭ᱾ ᱩᱱᱤ ᱞᱟᱹᱭᱫᱟ, "ᱵᱟᱝ, ᱫᱟᱫᱟ ᱫᱚ ᱱᱚᱣᱟ ᱫᱚ ᱟᱹᱰᱤ ᱞᱟᱦᱟ ᱠᱷᱚᱱ ᱜᱮ ᱛᱟᱦᱮᱸ ᱠᱟᱱᱟᱭ, ᱟᱹᱰᱤ ᱯᱟᱹᱦᱤᱞ ᱠᱷᱚᱱ ᱜᱮ ᱫᱤᱞᱞᱤ ᱫᱚ ᱦᱮᱡ ᱥᱮᱱ ᱢᱮᱱᱟᱜ ᱛᱟᱭᱟ, ᱮᱵᱚᱝ ᱟᱠᱚ ᱡᱮ ᱤᱱᱟᱹ ᱦᱤᱞᱳᱜ ᱯᱨᱚᱫᱷᱟᱱ ᱢᱚᱱᱛᱨᱤ ᱥᱟᱶ ᱠᱚ ᱨᱚᱯᱚᱲ ᱠᱟᱱᱟ, ᱚᱱᱟ ᱦᱚᱸ ᱩᱱᱤ ᱫᱚ ᱞᱟᱹᱭᱫᱟ ᱤᱧ ᱫᱩᱧ ᱵᱟᱰᱟᱭ ᱠᱟᱱ ᱛᱟᱦᱮᱸᱜᱼᱟ᱾" ᱟᱫᱚ ᱱᱚᱰᱮ ᱢᱤᱫᱴᱟᱝ ᱡᱤᱱᱤᱥ ᱤᱧ ᱧᱮᱞ ᱠᱮᱫᱟ, ᱟᱵᱚ ᱥᱟᱱᱛᱟᱲ ᱵᱟᱠᱷᱨᱟ ᱛᱮ ᱚᱸᱰᱮ ᱫᱤᱞᱞᱤ ᱨᱮ ᱛᱤᱱᱟᱹᱜ ᱢᱮᱱᱟᱜ ᱠᱚᱣᱟ, ᱵᱮᱥᱤᱨ ᱵᱷᱟᱜᱽ ᱦᱚᱲ ᱠᱤᱱᱛᱩ ᱵᱟᱠᱚ ᱵᱟᱰᱟᱭᱟ᱾ ᱱᱚᱜᱼᱚᱭ ᱡᱮ ᱥᱟᱱᱛᱟᱲᱤ ᱟᱛᱮ ᱯᱟᱲᱦᱟᱜ ᱪᱟᱞᱟᱜ ᱠᱟᱱᱟ, ᱱᱚᱣᱟ ᱠᱚᱞᱮᱡᱽ, ᱵᱤᱥᱥᱚᱵᱤᱫᱽᱫᱟᱞᱚᱭ ᱠᱚᱨᱮ, ᱮᱠᱫᱚᱢ ᱯᱨᱟᱭᱢᱟᱨᱤ ᱠᱷᱚᱱ ᱵᱤᱥᱥᱚᱵᱤᱫᱽᱫᱟᱞᱚᱭ ᱦᱟᱹᱵᱤᱡ ᱥᱟᱱᱛᱟᱲᱤ ᱵᱚᱱ ᱵᱮᱵᱚᱦᱟᱨ ᱦᱚᱪᱚ ᱟᱠᱟᱫ ᱠᱚᱣᱟ, ᱮᱵᱚᱝ ᱥᱟᱱᱛᱟᱲᱤ ᱫᱚ ᱢᱤᱰᱤᱭᱟᱢ ᱚᱯᱷ ᱤᱱᱥᱴᱨᱟᱠᱥᱚᱱ ᱞᱮᱠᱟᱛᱮ᱾ ᱤᱧ ᱡᱚᱠᱷᱚᱱ ᱚᱱᱟᱧ ᱞᱟᱹᱭᱟᱫ ᱠᱚᱣᱟ, ᱫᱚᱢᱮ ᱠᱚ ᱦᱟᱦᱟᱲᱟᱭᱮᱱᱟ᱾ ᱞᱟᱹᱭᱫᱟᱹᱧ, "Santali is the only tribal language of the country which has been introduced as a medium of instruction", ᱡᱟᱦᱟᱸ ᱫᱚ ᱚᱠᱟ ᱨᱮᱦᱚᱸ ᱵᱟᱝ ᱦᱩᱭ ᱟᱠᱟᱱᱟ᱾ ᱵᱷᱟᱨᱚᱛ ᱫᱤᱥᱚᱢ ᱨᱮ ᱮᱴᱟᱜ ᱠᱳᱱᱳ ᱟᱹᱫᱤᱵᱟᱹᱥᱤᱭᱟᱜ ᱵᱷᱟᱥᱟ ᱢᱤᱫᱴᱟᱝ ᱥᱤᱠᱠᱷᱟ ᱨᱮᱱᱟᱜ ᱢᱟᱫᱽᱫᱷᱚᱢ ᱞᱮᱠᱟᱛᱮ ᱫᱚ ᱵᱟᱝ ᱦᱮᱡ ᱟᱠᱟᱱᱟ᱾ ᱟᱫᱚ ᱱᱚᱣᱟ ᱜᱮ ᱟᱞᱮᱭᱟᱜ ᱫᱚ ᱡᱤᱛᱠᱟᱹᱨ ᱞᱮ ᱢᱚᱱᱮᱭᱟ᱾ ᱟᱫᱚ ᱩᱱ ᱨᱮᱜᱮ ᱩᱱᱤ ᱠᱚᱭᱮᱠ ᱡᱚᱱ ᱠᱚ ᱞᱟᱹᱭ ᱠᱮᱫᱟ, ᱢᱚᱝᱜᱚᱞ ᱦᱟᱸᱥᱫᱟ ᱫᱚ ᱟᱹᱰᱤ ᱥᱚᱢᱚᱭ ᱞᱟᱹᱭᱫᱟ, "ᱵᱟᱝ, ᱫᱟᱫᱟ ᱫᱚ ᱯᱷᱮᱰ ᱠᱷᱚᱱ ᱜᱮ ᱱᱚᱣᱟ ᱮᱰᱩᱠᱮᱥᱚᱱ ᱥᱟᱶ ᱦᱚᱸ ᱡᱚᱯᱲᱟᱣ ᱢᱮᱱᱟᱭᱟ ᱟᱨ ᱱᱚᱣᱟ ᱠᱚᱨᱮ ᱟᱡ ᱞᱟᱜᱟᱣ ᱜᱮ ᱢᱮᱱᱟᱭᱟ᱾" ᱟᱫᱚ ᱩᱱᱠᱩ ᱡᱷᱚᱛᱚ ᱦᱚᱲᱟᱜ ᱩᱯᱨᱩᱢ ᱠᱚ ᱠᱷᱚᱡᱽ ᱠᱟᱱ ᱛᱟᱦᱮᱸᱫ ᱛᱚ, ᱟᱠᱚᱣᱟᱜ ᱩᱯᱨᱩᱢ ᱠᱚ ᱮᱢ ᱠᱮᱫᱟ, ᱟᱞᱮ ᱦᱚᱸᱞᱮ ᱮᱢ ᱠᱮᱫᱟ᱾ ᱟᱫᱚ ᱤᱧ ᱦᱚᱸ ᱚᱱᱟᱜᱤᱧ ᱞᱟᱹᱭᱟᱫ ᱠᱚᱣᱟ, ᱤᱧᱟᱹᱜ ᱢᱟᱱᱮ ᱵᱮᱠᱛᱤᱜᱚᱛᱚ ᱡᱤᱵᱚᱱ ᱫᱚ ᱱᱤᱝᱠᱟᱹ ᱜᱮᱛᱤᱧᱟ᱾ ᱤᱧ ᱢᱟ ᱥᱟᱢᱟᱱᱱᱚ ᱠᱮᱨᱟᱱᱤ ᱟᱛᱮ ᱜᱮ ᱵᱮᱝᱠ ᱨᱮ ᱪᱟᱹᱠᱨᱤᱧ ᱮᱦᱚᱵ ᱞᱮᱫᱟ, ᱚᱸᱰᱮ ᱠᱷᱚᱱ ᱜᱮ ᱰᱤᱜᱽᱨᱤ ᱦᱚᱸᱧ ᱵᱟᱲᱦᱟᱣ ᱤᱫᱤ ᱟᱠᱟᱫ ᱛᱤᱧᱟᱹ᱾ ᱠᱟᱛᱮ ᱛᱚ ᱱᱤᱛᱚᱜ ᱫᱚ ᱛᱟᱦᱚᱞᱮ ᱪᱮᱫ ᱮᱢ ᱪᱤᱠᱟᱹᱭᱮᱫᱟ? ᱚᱦᱚ, ᱟᱪᱪᱷᱟ, ᱟᱪᱪᱷᱟ᱾ ᱱᱤᱛᱚᱜ ᱫᱚ ᱟᱫᱚ ᱥᱟᱶᱛᱟ ᱥᱩᱥᱟᱹᱨ ᱜᱮ᱾ ᱤᱧ ᱫᱚ ᱱᱟᱜ ᱠᱷᱟᱡ ᱪᱟᱹᱠᱨᱤ ᱪᱟᱹᱠᱨᱤ ᱛᱮᱜᱮ ᱱᱚᱣᱟ ᱠᱟᱹᱢᱤ ᱨᱤᱧ ᱟᱬᱜᱚ ᱟᱠᱟᱱᱟ᱾ ᱚᱞᱚᱜ ᱦᱚᱸᱧ ᱛᱚᱸᱜᱮ ᱤᱫᱤ ᱟᱠᱟᱫ ᱜᱮ ᱛᱟᱦᱮᱸᱫ᱾ ᱤᱧᱟᱹᱜ ᱱᱚᱝᱠᱟᱱ ᱤᱭᱟᱹ ᱛᱟᱦᱮᱸ ᱠᱟᱱᱟ, ᱢᱟᱱᱮ ᱤᱧ ᱵᱟᱵᱟᱣᱟᱜ ᱠᱟᱛᱷᱟᱧ ᱩᱭᱦᱟᱹᱨᱟ, ᱩᱱᱤ ᱡᱚᱠᱷᱚᱱ ᱵᱟᱢ ᱯᱟᱲᱦᱟᱜᱼᱟ, ᱢᱮᱛᱟᱧᱟ, "ᱰᱟᱝᱨᱟ ᱜᱩᱯᱤ ᱞᱟᱝ ᱠᱩᱞ ᱢᱮᱭᱟ, ᱠᱷᱚᱲ ᱞᱟᱝ ᱜᱮᱫ ᱦᱚᱪᱚ ᱢᱮᱭᱟ᱾" ᱟᱨ ᱧᱮᱞ ᱫᱟᱹᱧ ᱯᱟᱲᱦᱟᱣ ᱞᱮᱱᱠᱷᱟᱱ ᱫᱚ ᱪᱮᱫ ᱦᱚᱸ ᱵᱟᱠᱚ ᱠᱟᱹᱢᱤ ᱦᱚᱪᱚᱧ ᱠᱟᱱᱟ, ᱟᱹᱰᱤ ᱨᱟᱹᱥᱠᱟᱹᱧ ᱵᱩᱡᱷᱟᱹᱣ ᱛᱟᱦᱮᱸᱫ᱾ ᱟᱫᱚ ᱩᱱ ᱡᱚᱠᱷᱚᱡ ᱜᱮ ᱢᱟᱡᱷᱮ ᱢᱟᱡᱷᱮ ᱤᱧ ᱵᱟᱭ ᱞᱟᱹᱭᱟ, ᱤᱧ ᱡᱚᱠᱷᱚᱱ ᱠᱞᱟᱥ 5 ᱨᱤᱧ ᱯᱟᱲᱦᱟᱜᱼᱟ, ᱚᱱᱠᱟ ᱞᱟᱹᱭ ᱞᱮᱫᱟᱭ, ᱢᱟᱱᱮ ᱚᱞᱚᱜ ᱵᱷᱟᱜᱮ ᱞᱮᱠᱟᱢ ᱥᱮᱬᱟ ᱞᱮᱠᱷᱟᱱ ᱫᱚ ᱟᱹᱰᱤ ᱥᱟᱺᱜᱤᱧᱮᱢ ᱪᱟᱞᱟᱣ ᱫᱟᱲᱮᱭᱟᱜᱼᱟ, ᱚᱱᱟ ᱩᱲᱟᱹᱡᱟᱦᱟᱡᱽ ᱱᱚᱝᱠᱟ ᱛᱮ ᱵᱟᱝ ᱠᱚᱭᱚᱜ ᱦᱩᱭᱩᱜ ᱛᱟᱢᱟ, ᱚᱱᱟᱢ ᱫᱮᱡᱚᱜᱼᱟ᱾ ᱟᱫᱚ ᱤᱧ ᱵᱟ ᱱᱚᱝᱠᱟ ᱢᱟᱡᱷᱮ ᱛᱷᱩᱛᱤᱭᱟ ᱟᱨᱠᱤ᱾ ᱟᱫᱚ ᱡᱟᱦᱟᱸᱭ ᱠᱚ ᱩᱱᱤ ᱵᱟ ᱟᱹᱰᱤ ᱪᱮᱦᱨᱟ ᱠᱟᱹᱦᱱᱤ ᱠᱚᱭ ᱞᱟᱹᱭ ᱫᱟᱲᱮᱭᱟᱜ ᱛᱟᱦᱮᱸᱜᱼᱟ᱾ ᱟᱫᱚ ᱚᱱᱟ ᱠᱟᱛᱷᱟᱭ ᱞᱟᱹᱭ ᱠᱮᱫᱟ, ᱢᱟᱱᱮ ᱠᱟᱛᱷᱟ ᱠᱟᱛᱷᱟ ᱛᱮ ᱢᱤᱫ ᱪᱷᱚᱴ ᱨᱩᱸᱰᱟᱹ ᱨᱮ ᱦᱟᱺᱰᱤ ᱧᱩᱭᱮᱫᱟᱭ ᱢᱤᱫ ᱦᱚᱲ ᱥᱟᱶᱛᱮ, ᱢᱤᱫᱴᱟᱝ ᱢᱟᱢᱟ ᱦᱚᱲ ᱥᱟᱶᱛᱮ, ᱨᱟᱢ ᱢᱟᱱᱰᱤ ᱛᱟᱭ ᱧᱩᱛᱩᱢ᱾ ᱟᱫᱚ ᱩᱱᱤ ᱞᱟᱹᱭᱫᱟᱭ, "ᱫᱟᱫᱟ, ᱪᱤᱠᱟᱹᱛᱮ ᱜᱤᱫᱽᱨᱟᱹ ᱠᱚᱫᱚ ᱱᱚᱣᱟ ᱚᱞᱚᱜ ᱫᱚᱢ ᱥᱮᱬᱟ ᱦᱚᱪᱚ ᱟᱠᱚ ᱠᱟᱱᱟ, ᱱᱚᱰᱮ ᱠᱟᱛᱮ ᱩᱱᱟᱹᱜ ᱚᱵᱷᱟᱵᱽ ᱥᱚᱝᱥᱟᱨ ᱨᱮ, ᱦᱮᱸ, ᱟᱨ ᱢᱟᱨᱟᱝ ᱵᱟᱹᱵᱩ ᱱᱚᱝᱠᱟᱱ ᱦᱚᱲ ᱚᱞᱚᱜ ᱮ ᱥᱮᱬᱟ ᱠᱮᱫ ᱛᱟᱢᱟ, ᱫᱟᱫᱟ ᱢᱤᱫᱴᱟᱝ ᱤᱧᱡᱤᱱᱤᱭᱟᱨ ᱠᱟᱱᱟᱭ ᱟᱨᱠᱤ᱾ ᱟᱫᱚ ᱚᱱᱟ ᱫᱚ ᱟᱥᱚᱞᱮ ᱚᱞᱚᱜ ᱫᱚ ᱜᱚᱴᱟ ᱦᱚᱲᱮ ᱵᱟᱛᱟᱣ ᱢᱮᱭᱟ᱾ ᱟᱫᱚ ᱱᱚᱜᱼᱚᱭ ᱤᱧ ᱨᱮᱱ ᱜᱤᱫᱽᱨᱟᱹ ᱢᱮᱱᱟᱜ ᱠᱚᱣᱟ, ᱤᱧ ᱫᱩᱧ ᱢᱮᱛᱟ ᱠᱚᱣᱟ, ᱞᱟᱹᱭᱫᱟᱭ, "ᱱᱨᱤᱯᱚᱛᱤ ᱯᱩᱡᱽᱡᱚᱛᱮ ᱫᱮᱥᱮ, ᱵᱤᱫᱽᱫᱟᱱ ᱯᱩᱡᱽᱡᱚᱛᱮ ᱥᱚᱨᱵᱚᱛᱨᱚ᱾" ᱱᱚᱣᱟ ᱫᱚ ᱱᱚᱝᱠᱟ ᱠᱟᱱᱟ, ᱨᱟᱡᱟ ᱫᱚ ᱟᱭᱟᱜ ᱫᱤᱥᱚᱢ ᱨᱮᱜᱮ ᱠᱚ ᱢᱟᱱᱟᱣᱮᱭᱟ, ᱢᱮᱱᱠᱷᱟᱱ ᱯᱚᱱᱰᱤᱛ ᱦᱚᱲ ᱫᱚ ᱜᱚᱴᱟ ᱫᱷᱟᱹᱨᱛᱤ ᱨᱮᱱ ᱦᱚᱲ ᱠᱚ ᱢᱟᱱᱟᱣᱮᱭᱟ᱾ ᱚᱱᱟ ᱤᱧ ᱜᱤᱫᱽᱨᱟᱹ ᱨᱮ ᱟᱹᱰᱤ ᱡᱳᱨ ᱢᱚᱱᱮ ᱨᱮ ᱞᱟᱜᱟᱣ ᱟᱹᱫᱤᱧ ᱛᱟᱦᱮᱸᱫ᱾ ᱤᱱᱟᱹ ᱯᱟᱲᱦᱟᱜ ᱦᱩᱭᱩᱜᱼᱟ, ᱚᱱᱟᱛᱮ ᱪᱟᱹᱠᱨᱤ ᱵᱚᱞᱚ ᱠᱟᱛᱮ ᱦᱚᱸ ᱯᱟᱲᱦᱟᱜ ᱫᱚ ᱵᱟᱹᱧ ᱵᱟᱹᱜᱤ ᱠᱟᱫᱟ᱾ ᱤᱱᱠᱟᱹ ᱤᱱᱠᱟᱹᱛᱮ ᱞᱟᱹᱭᱫᱟᱹᱧ, ᱤᱧ ᱥᱮᱥ ᱫᱷᱟᱹᱨᱤᱡ ᱛᱤᱱᱟᱹᱜ ᱫᱷᱟᱹᱨᱤᱡ ᱰᱤᱜᱽᱨᱤ ᱢᱮᱱᱟᱜᱼᱟ, ᱤᱧ ᱦᱟᱛᱟᱣ ᱪᱟᱵᱟᱭᱟ᱾ ᱮᱵᱚᱝ ᱚᱱᱟ ᱦᱚᱛᱮᱡ ᱛᱮ ᱰᱚᱠᱴᱚᱨ ᱰᱤᱜᱽᱨᱤ ᱠᱟᱱᱟ ᱢᱩᱪᱟᱹᱫ ᱰᱤᱜᱽᱨᱤ᱾ ᱟᱫᱚ ᱚᱱᱟ ᱦᱚᱸ ᱦᱟᱛᱟᱣ ᱨᱮᱱᱟᱜ ᱤᱧ ᱠᱩᱨᱩᱢᱩᱴᱩ ᱞᱮᱫ ᱛᱟᱦᱮᱸᱜᱼᱟ᱾ ᱟᱨ ᱡᱚᱠᱷᱚᱱ ᱜᱮ ᱱᱚᱣᱟ ᱟᱵᱚᱣᱟᱜ ᱯᱟᱹᱨᱥᱤ ᱞᱟᱲᱟᱣᱱᱟ ᱨᱤᱧ ᱦᱮᱡ ᱮᱱᱟ, ᱧᱮᱞ ᱫᱟᱹᱧ ᱠᱮᱱᱫᱨᱚ ᱥᱚᱨᱠᱟᱨ, ᱨᱟᱡᱽᱡᱚ ᱥᱚᱨᱠᱟᱨ ᱥᱮᱬᱟ ᱥᱮᱬᱟ ᱡᱟᱭᱜᱟ ᱨᱮ ᱡᱚᱠᱷᱚᱱ ᱟᱢᱮᱢ ᱨᱚᱯᱚᱲᱟ ᱵᱟᱝ, ᱩᱱ ᱥᱚᱢᱚᱭ ᱫᱚ ᱟᱫᱚ ᱟᱢᱟᱜ ᱰᱤᱜᱽᱨᱤ ᱦᱚᱸᱠᱚ ᱧᱮᱞᱟ, ᱛᱚᱵᱮᱱᱟ ᱟᱢ ᱚᱱᱠᱟ ᱠᱚ ᱜᱩᱨᱩᱛᱛᱚ ᱟᱢᱟ᱾ ᱚᱱᱟᱛᱤᱧ ᱞᱟᱹᱭᱟ, ᱱᱚᱣᱟ ᱠᱚᱫᱚ ᱠᱚᱨᱟᱣ ᱫᱚᱨᱠᱟᱨ᱾ ᱟᱫᱚ ᱚᱱᱟ ᱠᱚᱧ ᱠᱚᱨᱟᱣ ᱠᱮᱫ ᱠᱷᱟᱱ ᱯᱚᱨᱮ ᱱᱩᱱᱟᱹᱜ ᱠᱟᱹᱢᱤ ᱨᱮ ᱞᱟᱜᱟᱣ ᱮᱱᱟ, ᱥᱚᱨᱠᱟᱨ ᱠᱤᱱᱛᱩ ᱤᱧ ᱥᱤᱞᱮᱵᱟᱥ ᱠᱚᱢᱤᱴᱤ ᱠᱚᱨᱮ ᱦᱚᱸ ᱟᱹᱜᱩ ᱠᱤᱫᱤᱧᱟᱭ᱾ ᱱᱚᱜᱼᱚᱭ ᱡᱮ ᱡᱚᱠᱷᱚᱱ ᱯᱟᱹᱨᱥᱤ ᱡᱤᱛᱠᱟᱹᱨ ᱥᱟᱶ ᱥᱟᱶᱛᱮ ᱩᱱ ᱥᱚᱢᱚᱭ ᱟᱹᱫᱤᱵᱟᱹᱥᱤ ᱵᱷᱟᱹᱞᱟᱹᱭ ᱢᱚᱱᱛᱨᱤ ᱯᱚᱪᱷᱤᱢ ᱵᱟᱝᱞᱟ ᱩᱯᱮᱱ ᱠᱤᱥᱠᱩ ᱩᱫᱽᱫᱳᱜᱽ ᱠᱮᱫᱟ ᱡᱮ ᱥᱟᱱᱛᱟᱲᱤ ᱯᱟᱲᱦᱟᱣ ᱪᱟᱹᱞᱩ ᱦᱩᱭᱩᱜᱼᱟ᱾ ᱟᱫᱚ ᱵᱚᱨᱫᱷᱚᱢᱟᱱ ᱵᱤᱥᱥᱚᱵᱤᱫᱽᱫᱟᱞᱚᱭ ᱨᱮᱱᱟᱜ ᱥᱤᱞᱮᱵᱟᱥ ᱠᱚᱢᱤᱴᱤ, ᱡᱟᱦᱟᱸ ᱫᱚᱠᱚ ᱞᱟᱹᱭᱫᱟ Undergraduate Board of Studies, ᱚᱱᱟ ᱫᱚ ᱰᱤᱜᱽᱨᱤ ᱠᱳᱨᱥ ᱨᱮᱱᱟᱜ ᱥᱤᱞᱮᱵᱟᱥ ᱠᱚ ᱛᱮᱭᱟᱨᱟ, 2005 ᱨᱮ ᱚᱱᱟ ᱨᱮᱠᱚ ᱦᱟᱛᱟᱣ ᱠᱤᱫᱤᱧᱟ᱾ ᱤᱱᱟᱹ ᱯᱚᱨᱮ ᱯᱚᱨᱮ ᱜᱮ 2008 ᱨᱮ ᱢᱟᱥᱴᱟᱨ ᱰᱤᱜᱽᱨᱤ ᱨᱮᱱᱟᱜ ᱥᱤᱞᱮᱵᱟᱥ ᱠᱚᱢᱤᱴᱤ, ᱚᱱᱟ ᱫᱚᱠᱚ ᱞᱟᱹᱭᱫᱟ Post Graduate Board of Studies, ᱚᱸᱰᱮ ᱤᱧ ᱠᱚ ᱦᱟᱛᱟᱣ ᱠᱤᱫᱤᱧᱟ ᱥᱟᱱᱛᱟᱲᱤ ᱞᱟᱹᱜᱤᱫ ᱛᱮ᱾ ᱱᱚᱜᱼᱚᱭ ᱡᱮ ᱱᱚᱣᱟ ᱠᱟᱹᱢᱤ ᱨᱮᱱᱟᱜ ᱨᱟᱹᱥᱠᱟᱹᱧ ᱧᱟᱢ ᱠᱮᱫᱟ, ᱮᱵᱚᱝ ᱱᱚᱜᱼᱚᱭ ᱡᱮ ᱰᱚᱠᱴᱚᱨᱮᱴ ᱤᱧ ᱠᱚᱨᱟᱣᱮᱫ ᱦᱚᱛᱮᱡ ᱛᱮᱜᱮ ᱤᱧ ᱚᱱᱟ ᱨᱮᱠᱚ ᱦᱟᱛᱟᱣ ᱠᱤᱫᱤᱧᱟ᱾ ᱟᱫᱚ ᱱᱚᱣᱟ ᱠᱟᱛᱷᱟ ᱠᱚ ᱱᱟᱜ ᱠᱷᱟᱡ ᱜᱮ ᱤᱧ ᱞᱟᱹᱭᱟᱫ ᱠᱚᱣᱟ, ᱮᱵᱚᱝ ᱱᱚᱣᱟ ᱫᱤᱞᱞᱤ ᱨᱮᱱ ᱦᱚᱲ, ᱮᱵᱚᱝ ᱤᱧ ᱡᱮ ᱱᱤᱛᱚᱜ ᱠᱳᱞᱠᱟᱛᱟ ᱵᱤᱥᱥᱚᱵᱤᱫᱽᱫᱟᱞᱚᱭ ᱨᱮ ᱚᱱᱟ ᱰᱚᱠᱴᱚᱨᱮᱴ ᱠᱚᱢᱯᱞᱤᱴ ᱠᱟᱛᱮ ᱤᱧ ᱚᱸᱰᱮ ᱠᱚ ᱦᱟᱛᱟᱣ ᱠᱤᱫᱤᱧᱟ, ᱚᱸᱰᱮ ᱯᱨᱚᱯᱷᱮᱥᱟᱨ ᱞᱮᱠᱟᱛᱮ᱾ ᱱᱚᱣᱟ ᱫᱚ ᱠᱳᱞᱠᱟᱛᱟ ᱵᱤᱥᱥᱚᱵᱤᱫᱽᱫᱟᱞᱚᱭ ᱨᱮᱱᱟᱜ ᱨᱮᱠᱚᱨᱰ ᱠᱟᱱᱟ᱾ ᱱᱤᱛ ᱦᱚᱸ ᱥᱟᱱᱛᱟᱲ ᱯᱨᱚᱯᱷᱮᱥᱟᱨ ᱠᱳᱞᱠᱟᱛᱟ ᱵᱤᱥᱥᱚᱵᱤᱫᱽᱫᱟᱞᱚᱭ ᱨᱮ ᱵᱟᱹᱱᱩᱜ ᱟᱱ ᱠᱚᱣᱟ᱾ ᱱᱚᱰᱮ ᱟᱵᱚᱭᱤᱡ ᱜᱮ ᱢᱤᱫᱴᱟᱝ ᱥᱟᱱᱛᱟᱲ ᱚᱯᱷᱤᱥᱟᱨ ᱚᱸᱰᱮ ᱢᱮᱱᱟᱭᱟ, ᱧᱩᱛᱩᱢ ᱛᱟᱭ ᱜᱩᱨᱩᱯᱚᱫᱚ ᱥᱚᱨᱮᱱ᱾ ᱩᱱᱤ ᱢᱮᱛᱟᱹᱧ ᱠᱟᱱᱟᱭ, "ᱫᱟᱫᱟ, ᱠᱩᱴᱷᱤᱱ ᱟᱢᱮᱢ ᱡᱚᱭᱮᱱ ᱟᱠᱟᱫ ᱛᱮ ᱱᱚᱝᱠᱟ ᱦᱚᱲ ᱠᱚ ᱞᱟᱹᱭᱫᱟ, ᱡᱟᱠ, ᱥᱟᱱᱛᱟᱲ ᱚᱱᱛᱚᱛᱚ ᱱᱚᱰᱮ ᱢᱤᱫᱴᱟᱝ ᱯᱨᱚᱯᱷᱮᱥᱟᱨ ᱞᱮᱠᱟᱛᱮ ᱦᱮᱡ ᱮᱱᱟᱭ᱾" ᱛᱟᱦᱞᱮ ᱤᱧ ᱛᱚ ᱢᱤᱫᱴᱟᱝ HS ᱯᱟᱥ ᱠᱟᱛᱮ ᱵᱮᱝᱠ ᱨᱮ ᱪᱟᱹᱠᱨᱤᱧ ᱵᱚᱞᱚ ᱞᱮᱱᱟ᱾ ᱛᱚ ᱤᱧ ᱫᱚᱧ ᱢᱩᱪᱟᱹᱫ ᱠᱮᱫᱟ ᱮᱠᱫᱚᱢ ᱚᱱᱠᱟᱱ ᱦᱟᱭᱮᱥᱴ ᱞᱮᱵᱮᱞ ᱨᱮ ᱥᱮᱱ ᱠᱟᱛᱮ᱾ ᱮᱵᱚᱝ ᱤᱧ ᱡᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱤᱧ ᱨᱚᱯᱚᱲ ᱫᱟᱲᱮᱭᱟᱜᱼᱟ, ᱛᱤᱥ ᱛᱮᱫᱚ ᱵᱟᱹᱧ ᱠᱩᱠᱢᱩ ᱠᱟᱫᱟ᱾ ᱠᱤᱱᱛᱩ ᱵᱟᱥᱛᱚᱵ ᱨᱮ ᱤᱧ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ 2003 ᱥᱟᱞ ᱨᱮᱱᱟᱜ 22 ᱰᱤᱥᱮᱢᱵᱚᱨ ᱤᱧ ᱜᱟᱞᱢᱟᱨᱟᱣ ᱮᱱᱟ, ᱮᱵᱚᱝ ᱩᱱᱤ ᱢᱮᱛᱟᱫᱮ ᱛᱟᱦᱮᱸᱫ ᱡᱮ, "ᱟᱢᱟᱜ ᱟᱭᱳ ᱟᱲᱟᱝ ᱠᱷᱚᱱ ᱤᱧᱟᱹᱜ ᱟᱭᱳ ᱟᱲᱟᱝ ᱫᱚ ᱢᱟᱨᱮ ᱜᱮᱭᱟ, ᱛᱟᱦᱞᱮ ᱤᱧᱟᱹᱜ ᱫᱚ ᱪᱮᱫᱟᱜ ᱵᱟᱯᱮ ᱦᱟᱛᱟᱣᱟ?" ᱦᱚᱸᱜᱼᱚᱭ ᱡᱮ ᱱᱚᱣᱟ ᱠᱚ ᱠᱟᱛᱷᱟ ᱞᱟᱹᱭ ᱦᱩᱭ ᱞᱮᱱᱟ, ᱩᱱ ᱥᱚᱢᱚᱭ ᱯᱨᱚᱫᱷᱟᱱ ᱢᱚᱱᱛᱨᱤ ᱞᱟᱹᱭ ᱞᱮᱫᱟᱭ ᱡᱮ, "ᱟᱯᱮ ᱫᱚ ᱠᱷᱟᱹᱞᱤ ᱚᱱᱟ ᱥᱟᱱᱛᱟᱲᱤ ᱵᱷᱟᱥᱟ ᱜᱮᱯᱮ ᱠᱷᱚᱡᱽ ᱠᱟᱱᱟ, ᱟᱹᱫᱤᱵᱟᱹᱥᱤ ᱵᱷᱟᱥᱟ ᱪᱮᱫᱟᱜ ᱯᱮ ᱠᱷᱚᱡᱽ ᱠᱟᱱᱟ?" ᱟᱫᱚᱧ ᱞᱟᱹᱭᱫᱟ, "ᱥᱟᱨ, ᱟᱹᱫᱤᱵᱟᱹᱥᱤ ᱫᱚ ᱱᱚᱣᱟ term itself is a collective noun, ᱢᱟᱱᱮ ᱢᱤᱫ ᱥᱟᱶᱛᱮ ᱟᱢᱫᱟ ᱦᱚᱲ ᱠᱚ ᱵᱩᱡᱷᱟᱹᱜᱼᱟ᱾ ᱢᱮᱱᱠᱷᱟᱱ ᱟᱹᱫᱤᱵᱟᱹᱥᱤ ᱵᱷᱟᱥᱟ ᱫᱚ ᱚᱦᱚᱢ ᱥᱤᱠᱨᱤᱛᱤ ᱠᱮᱭᱟ, ᱠᱟᱨᱚᱱ ᱚᱠᱟᱴᱟᱜ ᱥᱟᱱᱛᱟᱲ, ᱢᱩᱱᱰᱟ, ᱳᱨᱟᱣ, ᱦᱳ, ᱠᱷᱟᱲᱤᱭᱟ ᱟᱢᱫᱟ ᱵᱷᱟᱥᱟ ᱢᱮᱱᱟᱜᱼᱟ, ᱚᱠᱟᱴᱟᱜ ᱵᱷᱟᱥᱟ ᱚᱦᱚ ᱠᱮᱭᱟ᱾ ᱟᱞᱮ ᱫᱚ ᱯᱨᱚᱯᱟᱨ ᱱᱟᱣᱩᱱ ᱞᱮᱠᱟᱛᱤᱧ ᱞᱟᱹᱭᱟᱢ ᱠᱟᱱᱟ, ᱥᱟᱱᱛᱟᱲᱤ ᱫᱚ ᱥᱟᱱᱛᱟᱲ ᱠᱚᱣᱟᱜ ᱯᱟᱹᱨᱥᱤ ᱠᱟᱱᱟ, ᱟᱢ ᱫᱚ ᱱᱚᱣᱟ ᱢᱚᱛᱚ ᱵᱟᱛᱟᱣ ᱛᱤᱧ ᱢᱮ᱾ ᱞᱟᱹᱭ ᱵᱷᱟᱨᱚᱛ ᱫᱤᱥᱚᱢ ᱥᱟᱹᱫᱷᱤᱱ ᱠᱟᱛᱮ ᱵᱟᱯᱮ ᱵᱟᱛᱟᱣ ᱠᱟᱫᱟ ᱢᱤᱫᱴᱟᱝ ᱦᱚᱸ, 56 ᱵᱚᱪᱷᱚᱨ ᱦᱩᱭᱱᱟ᱾ ᱟᱫᱚ ᱦᱚᱸᱜᱼᱚᱭ ᱡᱮ ᱱᱚᱣᱟ ᱰᱟᱭᱨᱮᱠᱴ ᱵᱷᱟᱨᱚᱛ ᱨᱤᱱᱤᱡ ᱯᱨᱚᱫᱷᱟᱱ ᱢᱚᱱᱛᱨᱤᱧ ᱠᱳᱥᱪᱮᱱ ᱫᱟᱲᱮᱭᱟᱭ ᱠᱟᱱᱟ, ᱩᱱᱤᱧ ᱨᱚᱲ ᱦᱚᱪᱚ ᱫᱟᱲᱮᱭᱟᱭ ᱠᱟᱱᱟ, ᱤᱧᱟᱹᱜ ᱠᱟᱛᱷᱟᱧ ᱵᱟᱛᱟᱣ ᱦᱚᱪᱚᱭᱮ ᱠᱟᱱᱟ, ᱟᱹᱰᱤ ᱨᱟᱹᱥᱠᱟᱹ᱾ ᱟᱫᱚ ᱚᱱᱟ ᱠᱟᱛᱷᱟ ᱫᱤᱞᱞᱤ ᱨᱮᱱ ᱥᱟᱱᱛᱟᱲ ᱠᱚᱴᱷᱮᱱ ᱟᱨᱦᱚᱸᱧ ᱞᱟᱹᱭ ᱫᱚᱦᱲᱟᱣᱟᱫ ᱠᱚ ᱠᱷᱟᱱ ᱠᱚᱴᱷᱤᱱ ᱠᱚ ᱨᱟᱹᱥᱠᱟᱹᱭᱮᱱᱟ᱾ ᱛᱟᱦᱚᱞᱮ ᱢᱮᱫ ᱥᱟᱢᱟᱝ ᱨᱮ ᱟᱞᱮ ᱛᱟᱦᱚᱞᱮ ᱮᱠᱪᱩᱭᱮᱞ ᱯᱟᱹᱨᱥᱤ ᱡᱤᱛᱠᱟᱹᱨ ᱞᱮ ᱧᱮᱞ ᱧᱟᱢᱮ ᱠᱟᱱᱟ᱾ ᱟᱫᱚ ᱦᱮᱸ, ᱤᱧ ᱫᱚ ᱱᱤᱛ ᱦᱚᱸ ᱢᱮᱱᱟᱹᱧ ᱜᱮᱭᱟ᱾ ᱱᱚᱣᱟ ᱦᱚᱸᱧ ᱞᱟᱹᱭᱮᱫ ᱠᱚᱣᱟ, ᱥᱚᱨᱠᱟᱨ ᱵᱤᱵᱷᱤᱱᱱᱚ ᱥᱚᱢᱚᱭ ᱡᱟᱦᱟᱱᱟᱜ ᱠᱚᱨᱮ ᱥᱤᱞᱮᱵᱟᱥ ᱠᱚᱢᱤᱴᱤ ᱠᱚᱨᱮ ᱤᱧ ᱫᱚᱭ ᱦᱚᱦᱚᱣᱟᱹᱧ ᱜᱮᱭᱟ᱾ ᱡᱟᱦᱟᱱᱟᱜ ᱠᱚᱢᱤᱴᱤ ᱠᱚ ᱡᱚᱠᱷᱚᱱ ᱦᱩᱭᱩᱜᱼᱟ, ᱱᱚᱜᱼᱚᱭ ᱡᱮ ᱚᱞᱪᱤᱠᱤ ᱛᱮ ᱵᱳᱭ ᱪᱟᱞᱟᱜ ᱠᱟᱱᱟ, ᱱᱚᱣᱟ ᱠᱚ ᱤᱧᱟᱹᱜ ᱴᱤᱢ ᱢᱮᱱᱟᱜᱼᱟ, ᱤᱧ ᱮᱵᱚᱝ ᱤᱧ ᱥᱟᱶᱛᱮ ᱥᱮᱢᱞᱮᱫ ᱨᱮᱱ ᱯᱨᱚᱪᱩᱨ ᱦᱚᱲ ᱠᱚ ᱠᱟᱹᱢᱤᱭᱮᱫᱟ, ᱟᱵᱚᱨᱮ ᱟᱹᱰᱤ ᱦᱚᱲ ᱢᱮᱱᱟᱜ ᱠᱚᱣᱟ᱾ ᱟᱫᱚ ᱱᱚᱣᱟ ᱠᱚᱫᱚ ᱠᱚᱱᱯᱷᱤᱰᱮᱱᱥᱤᱭᱟᱞ ᱵᱮᱯᱟᱨ ᱠᱟᱱᱛᱮ ᱜᱚᱴᱟ ᱵᱟᱠᱚ ᱞᱟᱹᱭ ᱵᱟᱲᱟᱭᱟ, ᱢᱮᱱᱠᱷᱟᱱ ᱟᱞᱮ ᱱᱚᱣᱟ ᱞᱮ ᱠᱟᱹᱢᱤᱭᱮᱫᱟ᱾ ᱟᱞᱮ ᱫᱚ ᱠᱷᱟᱹᱞᱤ ᱦᱚᱲ ᱮᱲᱮ ᱞᱟᱹᱜᱤᱫ ᱫᱚ ᱵᱟᱞᱮ ᱞᱟᱹᱭᱫᱟ ᱤᱧ ᱠᱟᱹᱱᱟᱹᱧ ᱯᱟᱹᱨᱥᱤ ᱡᱤᱛᱠᱟᱹᱨᱤᱭᱟᱹ ᱥᱮ ᱤᱧ ᱠᱟᱹᱱᱟᱹᱧ ᱩᱢᱩᱠ ᱵᱚᱸᱜᱟ, ᱥᱮ ᱱᱚᱣᱟ ᱠᱚᱫᱚ ᱵᱟᱞᱮ ᱞᱟᱹᱭᱟ᱾ ᱟᱞᱮ ᱫᱚ ᱠᱟᱹᱢᱤ ᱠᱟᱛᱮ ᱞᱮ ᱩᱫᱩᱜ ᱮᱫᱟ᱾ ᱟᱫᱚ ᱤᱧᱟᱹᱜ ᱯᱷᱤᱞᱳᱡᱚᱯᱷᱤ ᱦᱩᱭᱩᱜ ᱠᱟᱱᱟ, example is better than advice. ᱦᱮᱸ, ᱫᱨᱤᱥᱴᱟᱱᱛᱚ ᱩᱫᱩᱜ ᱜᱮ ᱵᱷᱟᱜᱮᱭᱟ, ᱢᱟᱱᱮ ᱩᱯᱚᱫᱮᱥ ᱮᱢ ᱠᱷᱚᱱ᱾ ᱟᱫᱚ ᱱᱚᱝᱠᱟ ᱠᱟᱛᱮ ᱩᱱᱠᱩ ᱡᱚᱠᱷᱚᱱ ᱤᱧ ᱞᱟᱹᱭᱟᱫ ᱠᱚᱣᱟ, ᱩᱱᱠᱩ ᱫᱚ ᱫᱚᱢᱮ ᱠᱚ ᱠᱩᱥᱤ ᱠᱟᱱᱟ᱾ ᱱᱚᱣᱟ ᱠᱚ ᱞᱟᱹᱭ ᱟᱠᱟᱫ ᱞᱮᱭᱟ, "ᱫᱟᱫᱟ, ᱡᱟᱦᱟᱱᱟᱜ ᱜᱮ ᱫᱚᱨᱠᱟᱨ ᱛᱟᱯᱮ, ᱫᱤᱞᱞᱤ ᱡᱚᱠᱷᱚᱱ ᱟᱵᱚᱣᱟᱜ ᱥᱟᱱᱛᱟᱲᱟᱜ ᱫᱷᱚᱨᱚᱢ ᱤᱫᱤ ᱠᱟᱛᱮ ᱡᱚᱠᱷᱚᱱ ᱫᱤᱞᱞᱤ ᱫᱷᱟᱹᱨᱤᱡ ᱯᱮ ᱥᱮᱴᱮᱨ ᱟᱠᱟᱱᱟ, ᱟᱞᱮ ᱫᱤᱞᱞᱤ ᱨᱮᱱ ᱥᱟᱱᱛᱟᱲ ᱟᱞᱮ ᱞᱮ ᱜᱚᱲᱚ ᱥᱚᱯᱚᱦᱚᱫ ᱞᱮ ᱮᱢᱟ ᱯᱮᱭᱟ᱾" ᱠᱤᱱᱛᱩ ᱟᱹᱰᱤ ᱦᱟᱦᱟᱲᱟ ᱠᱟᱱᱟ ᱠᱚ, ᱢᱮᱠᱥᱤᱢᱟᱢ ᱡᱷᱟᱲᱠᱷᱚᱸᱰ ᱨᱮᱱ ᱠᱚᱲᱟ ᱠᱟᱱᱟ ᱠᱚ᱾ ᱮᱵᱚᱝ ᱡᱚᱠᱷᱚᱱ ᱤᱧ ᱫᱚ ᱚᱸᱰᱮ ᱱᱚᱣᱟ ᱩᱱᱠᱩ ᱴᱮᱥᱴ ᱞᱟᱹᱜᱤᱫ ᱛᱮ ᱟᱞᱮ ᱠᱩᱞᱤ ᱦᱩᱭᱩᱜ ᱠᱟᱱ ᱛᱟᱦᱮᱸᱫ, ᱫᱟ ᱟᱞᱮ ᱥᱟᱹᱨᱤ ᱫᱷᱚᱨᱚᱢ ᱨᱮᱱ ᱦᱚᱲ ᱫᱚ ᱪᱮᱫ ᱞᱮ ᱠᱟᱹᱢᱤᱭᱟ? ᱟᱯᱮ ᱫᱚ ᱥᱟᱨᱱᱟ ᱯᱮ ᱞᱟᱹᱭᱚᱜ ᱛᱟᱵᱚᱱᱟ ᱛᱚ, ᱪᱮᱫ ᱦᱚᱸ ᱟᱞᱚᱯᱮ ᱢᱚᱱᱮ ᱛᱟᱵᱚᱱᱟ᱾ ᱟᱪᱪᱷᱟ, ᱢᱤᱫᱴᱟᱝ ᱦᱚᱯᱚᱱ ᱥᱟᱺᱦᱤᱡ ᱤᱧ ᱞᱟᱹᱭ ᱟᱯᱮ ᱠᱟᱱᱟ᱾ ᱫᱟ ᱟᱞᱮ ᱫᱚ ᱜᱤᱫᱽᱨᱟᱹ ᱠᱚ ᱡᱟᱱᱟᱢ ᱞᱮᱱᱠᱷᱟᱱ ᱱᱤᱢ ᱫᱟᱜ ᱢᱟᱹᱰᱤᱭᱟᱞᱮ, 5 ᱢᱟᱦᱟ ᱪᱮᱫ ᱠᱚ ᱦᱩᱭᱩᱜᱼᱟ, ᱪᱷᱟᱹᱴᱭᱟᱹᱨ ᱥᱚᱢᱚᱭ ᱜᱚᱲᱚᱢ ᱦᱟᱲᱟᱢᱟᱜ ᱧᱩᱛᱩᱢ ᱞᱮ ᱮᱢᱟ ᱠᱚᱣᱟ, ᱜᱚᱲᱚᱢ ᱵᱩᱰᱷᱤᱭᱟᱜ ᱧᱩᱛᱩᱢ ᱞᱮ ᱮᱢᱟ ᱠᱚᱣᱟ᱾ ᱟᱯᱮ ᱫᱚ ᱪᱮᱫ ᱯᱮ ᱪᱤᱠᱟᱹᱭᱟ? ᱮᱠᱫᱚᱢ ᱩᱱᱠᱩ ᱫᱚ ᱵᱟᱝ, ᱟᱞᱮ ᱦᱚᱸ ᱤᱱᱟᱹᱜᱮ᱾ ᱞᱟᱹᱭ, ᱛᱟᱦᱚᱞᱮ ᱟᱯᱮ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱯᱮ᱾ ᱟᱨ ᱟᱯᱮ ᱫᱚ ᱧᱮᱞ ᱢᱮ, ᱢᱩᱸᱰᱟᱹ ᱫᱚ ᱵᱟᱲᱮ ᱥᱟᱠᱟᱢ ᱨᱮᱠᱚ ᱠᱟᱹᱢᱤᱭᱟ, ᱟᱨ ᱟᱵᱚᱣᱟᱜ ᱥᱟᱱᱟᱢ ᱫᱷᱚᱨᱚᱢ ᱠᱟᱹᱢᱤ ᱫᱚ ᱥᱟᱨᱡᱚᱢ ᱥᱟᱠᱟᱢ ᱨᱮ᱾ ᱟᱯᱮ ᱥᱟᱨᱡᱚᱢ ᱥᱟᱠᱟᱢ ᱥᱮ ᱵᱟᱲᱮ ᱥᱟᱠᱟᱢ? ᱩᱱᱠᱩ ᱞᱟᱹᱭ ᱩᱛᱟᱹᱨ ᱠᱟᱜ ᱵᱟᱝ ᱥᱟᱨᱡᱚᱢ ᱥᱟᱠᱟᱢ, ᱛᱟᱦᱚᱞᱮ ᱟᱯᱮ ᱥᱟᱹᱨᱤ ᱫᱷᱚᱨᱚᱢ ᱨᱮᱱ ᱦᱚᱲ᱾ ᱦᱚᱸᱜᱼᱚ ᱱᱚᱝᱠᱟ ᱞᱟᱹᱭ ᱠᱟᱛᱮ ᱩᱱᱠᱩ ᱟᱹᱰᱤ ᱠᱚ ᱠᱩᱥᱤᱭᱮᱱᱟ ᱟᱨᱠᱤ᱾ ᱟᱫᱚ ᱟᱵᱚᱣᱟᱜ ᱚᱱᱟ ᱠᱤᱪᱷᱩ ᱥᱮᱨᱮᱧ ᱠᱚᱦᱚᱸ ᱞᱮ ᱟᱸᱡᱚᱢᱟᱫ ᱠᱚᱣᱟ ᱡᱮ ᱱᱚᱣᱟ ᱠᱚᱫᱚ ᱟᱯᱮ ᱥᱮᱫ ᱠᱚ ᱥᱮᱨᱮᱧᱟ ᱥᱮ ᱵᱟᱝ, ᱚᱱᱮ ᱥᱩᱱᱩᱢ ᱥᱟᱥᱟᱝ ᱚᱡᱚᱜ ᱥᱚᱢᱚᱭ ᱚᱱᱮ ᱟᱹᱪᱩᱨᱮ ᱵᱤᱦᱩᱨᱮ᱾ ᱟᱫᱚ ᱞᱟᱹᱭ ᱠᱮᱫᱟ ᱠᱚ, "ᱜᱚᱢᱠᱮ, ᱨᱟᱦᱟ ᱠᱟᱛᱮ ᱜᱮ ᱟᱸᱡᱚᱢ ᱟᱞᱮ ᱢᱮ᱾" ᱟᱫᱚ ᱨᱟᱦᱟ ᱠᱟᱛᱮ ᱜᱮᱞᱮ ᱟᱸᱡᱚᱢᱟᱫ ᱠᱚ ᱛᱟᱦᱮᱸᱫ᱾ ᱩᱱᱠᱩ ᱡᱷᱚᱛᱚ ᱠᱚ ᱞᱟᱹᱭᱫᱟ, "ᱵᱟᱝ, ᱟᱞᱮ ᱥᱮᱫ ᱦᱚᱸ ᱱᱚᱣᱟ ᱠᱟᱱ ᱜᱮᱭᱟ᱾" ᱟᱫᱚ ᱤᱧ ᱫᱚ ᱚᱱᱟᱜᱮ ᱨᱟᱭ ᱤᱧ ᱮᱢ ᱩᱛᱟᱹᱨᱟᱫ ᱠᱚᱣᱟ ᱡᱮ ᱚᱱᱟ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱯᱮ ᱟᱯᱮ ᱦᱚᱸ᱾ ᱟᱫᱚ ᱟᱯᱮ ᱥᱮᱫ ᱫᱚ ᱟᱹᱰᱤ ᱵᱮᱥᱤ ᱩᱱᱱᱚᱛᱤ ᱦᱩᱭ ᱠᱟᱱᱟ ᱛᱚ, ᱠᱷᱚᱱᱤ ᱦᱩᱭ ᱠᱟᱱᱟ, ᱠᱟᱨᱠᱷᱟᱱᱟ ᱦᱩᱭ ᱠᱟᱱᱟ, ᱟᱫᱚ ᱡᱟᱦᱮᱨ ᱠᱚᱠᱚ ᱢᱟᱜ ᱩᱛᱟᱹᱨ ᱠᱮᱫ ᱛᱟᱯᱮᱭᱟ, ᱟᱫᱚ ᱪᱷᱤᱝ ᱪᱷᱟᱹᱛᱩᱨ ᱮᱱᱟᱯᱮ᱾ ᱟᱫᱚ ᱠᱟᱨᱠᱷᱟᱱᱟ ᱦᱩᱭ ᱯᱚᱨᱮ ᱚᱱᱟ ᱡᱚᱠᱷᱚᱱ ᱠᱚᱞᱚᱱᱤ ᱞᱮᱠᱟ ᱠᱚ ᱥᱟᱭᱤᱰ ᱨᱮᱠᱚ ᱮᱢ ᱠᱮᱫ ᱠᱚᱣᱟ, ᱚᱸᱰᱮ ᱫᱚ ᱯᱨᱚᱛᱤ 100 ᱡᱚᱱ ᱡᱷᱟᱲᱠᱷᱚᱸᱰ, ᱢᱟᱱᱮ ᱟᱹᱫᱤᱵᱟᱹᱥᱤ ᱢᱚᱫᱽᱫᱷᱮ ᱨᱮ 34 ᱡᱚᱱ ᱠᱟᱱᱟ ᱠᱚ ᱥᱟᱱᱛᱟᱲ ᱟᱨ 66 ᱡᱚᱱ ᱠᱟᱱᱟ ᱠᱚ ᱱᱚᱱ ᱥᱟᱱᱛᱟᱲ ᱠᱚ᱾ ᱠᱟᱡᱮ ᱩᱱᱠᱩ ᱥᱟᱨᱱᱟ ᱠᱚ ᱞᱟᱹᱭᱫᱟ, ᱟᱯᱮ ᱠᱚᱛᱮᱱ ᱦᱚᱪᱚᱭᱮᱱᱟ ᱯᱮ᱾ ᱟᱨ ᱩᱲᱤᱥᱥᱟ ᱨᱮᱫᱚ ᱯᱨᱚᱛᱤ 100 ᱡᱚᱱ ᱨᱮ ᱮᱠᱫᱚᱢ 91ᱴᱤ ᱠᱟᱱᱟ ᱠᱚ ᱱᱚᱱ ᱥᱟᱱᱛᱟᱲ ᱟᱹᱫᱤᱵᱟᱹᱥᱤ, ᱟᱨ ᱥᱟᱱᱛᱟᱲ ᱢᱟᱛᱨᱚ ᱱᱚ ᱡᱚᱱ᱾ ᱛᱟᱦᱚᱞᱮ ᱚᱸᱰᱮ ᱦᱚᱸᱠᱚ ᱥᱟᱨᱱᱟ ᱥᱟᱨᱱᱟ ᱠᱚ ᱪᱮᱪᱟᱜ ᱠᱟᱱᱟ᱾ ᱠᱤᱱᱛᱩ ᱵᱮᱝᱜᱚᱞ ᱨᱮᱫᱚ ᱟᱞᱮ 60 ᱡᱚᱱ ᱠᱷᱚᱱ ᱦᱚᱸ ᱵᱮᱥᱤ ᱟᱞᱮ ᱥᱟᱱᱛᱟᱲ ᱯᱨᱚᱛᱤ 100 ᱡᱚᱱ ᱨᱮ᱾ ᱟᱫᱚ ᱱᱚᱰᱮ ᱟᱞᱮ ᱰᱚᱢᱤᱱᱮᱴ, ᱮᱵᱚᱝ ᱟᱞᱮ ᱱᱚᱰᱮ ᱩᱱᱱᱚᱛᱤ ᱦᱚᱸ ᱵᱟᱝ ᱦᱩᱭ ᱠᱟᱱᱟ, ᱠᱟᱨᱠᱷᱟᱱᱟ ᱵᱟᱝ ᱦᱩᱭ ᱠᱟᱱᱟ, ᱚᱱᱟᱛᱮ ᱟᱞᱮᱭᱟᱜ ᱡᱟᱦᱮᱨ ᱫᱚ ᱠᱤᱱᱛᱩ ᱟᱹᱰᱤ ᱩᱱᱱᱚᱛᱚ ᱜᱮᱭᱟ, ᱢᱟᱨᱮ ᱜᱮᱛᱟᱞᱮᱭᱟ, ᱵᱚᱝᱥᱚ ᱯᱚᱨᱚᱢᱯᱚᱨᱟ ᱟᱞᱮ ᱫᱚ ᱢᱮᱱᱟᱜ ᱞᱮᱭᱟ᱾ ᱚᱱᱟᱛᱮ ᱟᱞᱮᱭᱟᱜ ᱥᱮᱨᱣᱟ, ᱥᱟᱶᱛᱟ, ᱞᱟᱠᱪᱟᱨ, ᱫᱷᱚᱨᱚᱢ ᱡᱮᱣᱮᱫ ᱢᱮᱱᱟᱜᱼᱟ, ᱚᱱᱟᱞᱮ ᱢᱮᱱ ᱠᱟᱜ ᱠᱚᱣᱟ᱾ ᱱᱤᱭᱟᱹ ᱜᱮ ᱠᱟᱛᱷᱟ ᱫᱚ ᱟᱨᱠᱤ᱾ ᱟᱭᱢᱟ ᱥᱟᱨᱦᱟᱣ ᱜᱚᱢᱠᱮ᱾ ᱦᱮᱸ, ᱡᱚᱦᱟᱨ ᱜᱮ ᱢᱟ᱾ ᱦᱮᱸ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾